ᱦᱮᱞᱳ, ᱜᱩᱰ ᱢᱚᱨᱱᱤᱝ᱾ ᱡᱚᱛᱚ ᱠᱚ ᱡᱚᱦᱟᱨ ᱜᱮ᱾ ᱤᱧ ᱠᱤᱥᱚᱱᱜᱚᱸᱡᱽ ᱵᱤᱦᱟᱨ, ᱯᱨᱚᱠᱷᱚᱸᱰ ᱴᱮᱲᱟᱜᱟᱪᱷ, ᱟᱨ ᱟᱛᱳ ᱫᱚ ᱡᱷᱩᱱᱠᱤ ᱨᱮᱭᱟᱜ᱾ ᱟᱨ ᱱᱤᱛᱚᱜ ᱵᱚᱭᱦᱟ ᱠᱚ, ᱢᱤᱥᱨᱟ ᱠᱚ ᱛᱤᱱᱟᱹᱜ ᱢᱮᱱᱟᱜ ᱠᱚ, ᱡᱚᱛᱚ ᱦᱚᱲ ᱱᱚᱸᱰᱮ ᱠᱚ ᱡᱟᱨᱣᱟ ᱟᱠᱟᱱᱟ᱾ ᱟᱨ ᱪᱮᱫ ᱵᱤᱥᱚᱭ ᱛᱮᱠᱚ ᱡᱟᱨᱣᱟ ᱟᱠᱟᱱᱟ, ᱚᱱᱟ ᱱᱤᱛᱚᱜ ᱠᱩᱞᱤ ᱞᱟᱹᱜᱤᱫ ᱤᱧ ᱪᱟᱞᱟᱜᱼᱟ᱾ ᱟᱨ ᱵᱚᱱ ᱵᱟᱰᱟᱭᱟ ᱠᱤ ᱪᱮᱫ ᱵᱤᱥᱚᱭ ᱠᱟᱱᱟ, ᱚᱱᱟ ᱵᱚᱱ ᱠᱩᱞᱤ ᱠᱚᱣᱟ, ᱴᱷᱤᱠ ᱜᱮᱭᱟ? ᱛᱚ ᱵᱚᱱ ᱞᱟᱦᱟᱜᱼᱟ᱾ ᱛᱚ ᱟᱯᱮ ᱯᱮ ᱛᱤᱱᱟᱹᱜ ᱦᱚᱲ ᱱᱚᱰᱮ ᱯᱮ ᱡᱟᱨᱣᱟ ᱟᱠᱟᱱ, ᱛᱚ ᱡᱟᱨᱣᱟ ᱨᱮᱭᱟᱜ ᱠᱟᱨᱚᱱ ᱪᱮᱫ ᱠᱟᱱᱟ ᱵᱤᱥᱮᱥ ᱨᱤᱛᱤ ᱛᱮ? ᱟᱨ ᱛᱤᱦᱤᱧ ᱫᱚ ᱥᱤᱸᱜᱮ ᱢᱟᱦᱟ ᱠᱟᱱᱟ, ᱡᱟᱦᱟᱸ ᱫᱚ ᱥᱟᱱᱛᱟᱲ ᱛᱮ ᱥᱤᱸᱜᱮ ᱢᱟᱦᱟ ᱟᱨ ᱦᱤᱱᱫᱤ ᱛᱮᱫᱚ ᱨᱚᱵᱤᱵᱟᱨ ᱵᱚᱱ ᱢᱮᱱᱟ᱾ ᱟᱫᱚ ᱱᱤᱭᱟᱹ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱵᱷᱟᱨᱚᱛ ᱨᱮᱱᱟᱜ ᱢᱚᱬᱮ ᱯᱚᱱᱚᱛ ᱨᱮ ᱵᱤᱦᱟᱨ, ᱵᱟᱝᱜᱟᱞ, ᱩᱲᱤᱥᱥᱟ, ᱡᱷᱟᱲᱠᱷᱚᱸᱰ ᱟᱨ ᱱᱚᱝᱠᱟᱱᱟᱜ ᱵᱤᱦᱟᱨ ᱠᱚᱨᱮ ᱥᱟᱯᱛᱟᱦᱤᱠ ᱡᱩᱢᱤᱫ ᱫᱩᱲᱩᱵ ᱪᱟᱞᱟᱜ ᱠᱟᱱᱟ᱾ ᱟᱨ ᱥᱟᱯᱛᱟᱦᱤᱠ ᱡᱩᱢᱤᱫ ᱫᱩᱲᱩᱵ ᱟᱵᱚ ᱠᱚ ᱛᱟᱞᱟᱨᱮ ᱵᱟᱝ ᱛᱟᱦᱮᱸ ᱠᱟᱱᱟ᱾ ᱥᱟᱯᱛᱟᱦᱤᱠ ᱡᱩᱢᱤᱫ ᱫᱩᱲᱩᱵ ᱫᱚ ᱟᱵᱚᱣᱟᱜ ᱱᱤᱭᱟᱹ ᱥᱩᱠ ᱫᱩᱠ, ᱦᱟᱥᱟ ᱵᱷᱟᱥᱟ, ᱡᱟᱹᱛᱤ ᱫᱷᱚᱨᱚᱢ, ᱤᱡᱽᱡᱚᱛ ᱟᱵᱟᱡᱤ, ᱨᱳᱡᱽᱜᱟᱨ, ᱪᱟᱥᱵᱟᱥ ᱤᱫᱤ ᱠᱟᱛᱮᱫ ᱜᱟᱞᱢᱟᱨᱟᱣ ᱪᱟᱞᱟᱜ ᱠᱟᱱᱟ᱾ ᱟᱨ ᱟᱵᱚ ᱠᱚ ᱛᱟᱞᱟᱨᱮ ᱱᱚᱝᱠᱟᱱᱟᱜ ᱫᱩᱲᱩᱵ ᱥᱤᱥᱴᱮᱢ ᱵᱟᱝ ᱛᱟᱦᱮᱸ ᱠᱟᱱᱟ᱾ ᱟᱫᱚ ᱚᱱᱟ ᱞᱮᱠᱟ ᱛᱮᱜᱮ ᱛᱤᱦᱤᱧ ᱟᱵᱚᱣᱟᱜ ᱱᱤᱭᱟᱹ ᱥᱤᱸᱜᱮ ᱢᱟᱦᱟ ᱥᱟᱯᱛᱟᱦᱤᱠ ᱡᱩᱢᱤᱫ ᱫᱩᱲᱩᱵ ᱱᱚᱰᱮ ᱱᱤᱭᱟᱹ ᱠᱤᱥᱟᱱᱜᱚᱸᱡᱽ ᱵᱤᱦᱟᱨ ᱨᱮᱱᱟᱜ ᱯᱨᱚᱠᱷᱚᱸᱰ ᱴᱮᱲᱟᱜᱟᱪᱷ ᱵᱷᱟᱜᱽ ᱡᱷᱩᱱᱠᱤ ᱟᱹᱫᱤᱵᱟᱹᱥᱤ ᱴᱚᱞᱟ ᱨᱮ ᱛᱤᱦᱤᱧ ᱞᱮ ᱡᱟᱣᱨᱟ ᱟᱠᱟᱱᱟ᱾ ᱟᱨ ᱱᱚᱰᱮ ᱛᱤᱦᱤᱧ ᱱᱤᱭᱟᱹ ᱡᱟᱣᱨᱟ ᱨᱮ ᱛᱤᱦᱤᱧ ᱜᱚᱜᱚ, ᱵᱟᱵᱟ, ᱵᱚᱭᱦᱟ, ᱢᱤᱥᱨᱟ ᱡᱚᱛᱚ ᱠᱚᱜᱮ ᱛᱤᱦᱤᱧ ᱞᱮ ᱡᱟᱣᱨᱟ ᱟᱠᱟᱱᱟ᱾ ᱟᱨ ᱛᱤᱦᱤᱧ ᱥᱤᱸᱜᱮ ᱢᱟᱦᱟ ᱫᱚ ᱛᱤᱦᱤᱧ ᱪᱷᱩᱴᱤ ᱠᱟᱱᱟ, ᱠᱟᱨᱚᱱ ᱚᱱᱟ ᱞᱮᱠᱟᱛᱮ ᱛᱤᱦᱤᱧ ᱱᱚᱰᱮ ᱟᱹᱰᱤ ᱜᱟᱱ ᱥᱴᱩᱰᱮᱱᱴ ᱠᱚᱦᱚᱸ ᱠᱚ ᱥᱟᱢᱤᱞ ᱫᱟᱲᱮ ᱠᱟᱣᱫᱟ᱾ ᱟᱨ ᱱᱤᱭᱟᱹ ᱨᱮ ᱛᱤᱦᱤᱧ ᱟᱞᱮᱭᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱟᱞᱮᱭᱟᱜ ᱠᱟᱛᱷᱟ ᱥᱩᱠ ᱥᱩᱠ ᱨᱮᱱᱟᱜ ᱜᱟᱞᱢᱟᱨᱟᱣ ᱦᱩᱭᱩᱜᱼᱟ᱾ ᱚᱱᱟ ᱢᱟᱲᱟᱝ ᱨᱮ ᱛᱤᱦᱤᱧ ᱟᱞᱮ ᱵᱚᱸᱜᱟ ᱵᱩᱨᱩ ᱠᱚᱴᱷᱮᱱ ᱦᱚᱸ ᱡᱟᱦᱟᱸ ᱡᱩᱢᱤᱫ ᱵᱟᱠᱷᱮᱲ ᱢᱮᱱᱟᱜᱼᱟ, ᱚᱱᱟ ᱡᱩᱢᱤᱫ ᱵᱟᱠᱷᱮᱲ ᱛᱟᱞᱟᱛᱮ ᱵᱚᱸᱜᱟ ᱵᱩᱨᱩ ᱠᱚᱴᱷᱮᱱ ᱦᱚᱸᱞᱮ ᱞᱟᱹᱭ ᱠᱚᱣᱟ ᱠᱤ ᱟᱞᱮᱭᱟᱜ ᱥᱩᱠ ᱫᱩᱠ ᱨᱮ ᱟᱞᱮ ᱜᱚᱲᱚᱭ ᱮᱢᱟ ᱞᱮ ᱢᱟ, ᱟᱞᱮ ᱡᱟᱦᱟᱸ ᱡᱤᱛᱠᱟᱹᱨᱚᱜ ᱦᱚᱨ ᱞᱟᱹᱜᱤᱫ ᱡᱟᱦᱟᱸ ᱞᱮ ᱛᱟᱲᱟᱢ ᱟᱠᱟᱜᱼᱟ, ᱚᱱᱟᱨᱮ ᱴᱷᱤᱠ ᱢᱚᱛᱚᱱ ᱛᱮ ᱟᱞᱮ ᱞᱮ ᱟᱹᱭᱩᱨᱚᱜ ᱢᱟ, ᱚᱱᱟ ᱠᱚᱛᱮ ᱟᱞᱮ ᱞᱮ ᱢᱟᱹᱡᱤᱞ ᱦᱟᱹᱵᱤᱡ ᱞᱮ ᱥᱮᱱ ᱥᱮᱴᱮᱨᱚᱜ ᱢᱟ᱾ ᱚᱱᱟ ᱞᱟᱹᱜᱤᱫ ᱛᱮᱜᱮ ᱟᱞᱮᱭᱟᱜ ᱱᱚᱰᱮ ᱛᱤᱦᱤᱧ ᱞᱮ ᱡᱟᱣᱨᱟ ᱟᱠᱟᱱᱟ᱾ ᱤᱧᱟᱹᱜ ᱧᱩᱛᱩᱢ ᱵᱤᱥᱣᱚᱱᱟᱛᱷ ᱴᱩᱰᱩ, ᱟᱹᱫᱤᱵᱟᱹᱥᱤ ᱥᱮᱸᱜᱮᱞ ᱚᱵᱷᱤᱭᱟᱱ ᱵᱤᱦᱟᱨ ᱯᱨᱚᱫᱮᱥ ᱚᱫᱷᱭᱚᱠᱥ, ᱠᱤᱥᱟᱱᱜᱚᱸᱡᱽ᱾